ᱛᱤ ᱵᱟᱞᱟᱝ ᱧᱟᱢ ᱡᱚᱝ ᱠᱟᱱ, ᱵᱟᱨᱭᱟ ᱵᱟᱨᱭᱟ ᱵᱟᱯᱞᱟᱜ ᱠᱟᱱ ᱫᱚᱭᱟ᱾ ᱭᱟ, ᱥᱟᱹᱨᱤ ᱜᱮᱛᱚ ᱚᱱᱮ ᱯᱟᱲᱟ ᱵᱟᱨᱭᱟ ᱢᱤᱫ ᱫᱷᱟᱣ ᱛᱮ ᱵᱟᱯᱞᱟᱭᱮᱱ ᱫᱚ, ᱟᱞᱟᱝ ᱢᱟ ᱢᱤᱫᱴᱟᱝ ᱦᱚᱸ ᱵᱟᱞᱟᱝ ᱧᱟᱢ ᱡᱚᱝ ᱠᱟᱱᱟ, ᱚᱠᱟ ᱨᱮ ᱪᱟᱞᱟᱜ ᱠᱟᱱᱟ? ᱫᱮᱞᱟ, ᱜᱩᱡᱩᱜ ᱟᱞᱟᱝ, ᱫᱮᱞᱟ᱾ ᱜᱩᱡᱩᱜᱼᱟ᱾ ᱦᱟᱭ ᱨᱮ ᱪᱷᱳᱴᱳ ᱪᱟᱸᱫᱚ, ᱦᱚᱨᱟ ᱠᱟᱱ ᱫᱚ ᱡᱚᱨᱚ ᱡᱚᱨᱚ, ᱤᱧ ᱠᱷᱚᱱ ᱫᱚ ᱪᱮᱫᱟᱜ ᱮᱠᱞᱟ? ᱦᱟᱯᱮ, ᱚᱠᱚᱭ ᱦᱚᱸ ᱵᱟᱠᱚ ᱧᱮᱞᱚᱜ ᱠᱟᱱᱟ, ᱱᱚᱛᱮ ᱨᱮᱜᱮᱧ ᱮᱢᱟᱜᱟᱜ ᱜᱮ᱾ ᱟᱹᱰᱤ ᱡᱳᱨ ᱴᱟᱝᱠᱤ ᱞᱳᱰ ᱞᱮᱱᱟ, ᱱᱤᱛᱚᱜ ᱩᱛᱟᱹᱨ ᱟᱨᱟᱢ ᱧᱚᱜ ᱵᱩᱡᱷᱟᱹᱣ ᱮᱱᱟ᱾ ᱟᱪᱪᱷᱟ, ᱦᱮᱸᱭᱟ, ᱚᱠᱚᱭ ᱠᱚ ᱯᱟᱞᱮ ᱠᱚ ᱧᱮᱞᱤᱧ ᱠᱟᱱᱟ ᱚᱠᱟ ᱥᱮᱱ ᱠᱷᱚᱱ? ᱟᱹᱰᱤ ᱞᱟᱡᱟᱣ ᱯᱟᱲᱟ ᱠᱟᱛᱷᱟ ᱮᱸᱜᱟᱛᱮ ᱵᱟᱝᱠᱷᱟᱱ᱾ ᱦᱮᱸᱭᱟ, ᱚᱠᱚᱭ ᱚᱠᱟᱨᱮ ᱨᱟᱜᱮᱫ ᱞᱮᱠᱟᱧ ᱟᱸᱡᱚᱢᱮᱫ ᱫᱚ? ᱥᱮ ᱪᱮᱛᱟ ᱟᱞᱮ ᱟᱹᱛᱩ ᱨᱮ ᱦᱚᱲ ᱠᱚ ᱜᱚᱡ ᱮᱱᱟ? ᱵᱷᱟᱸᱰᱟᱱ ᱨᱟᱜ ᱞᱮᱠᱟᱧ ᱟᱸᱡᱚᱢᱮᱫ ᱫᱚ᱾ ᱱᱟᱛᱮ ᱦᱚᱸ ᱵᱟᱝᱟ, ᱱᱚᱛᱮ ᱦᱚᱸ ᱵᱟᱝᱟ, ᱚᱠᱟ ᱨᱮᱦᱚᱸ ᱩᱠᱩᱨ ᱵᱟᱝ ᱟᱸᱡᱚᱢᱚᱜ ᱠᱟᱱᱟ᱾ ᱚᱠᱟᱨᱮ ᱟᱫᱚ ᱠᱚ ᱨᱟᱜᱮᱜᱼᱟ? ᱥᱮ ᱪᱮᱛᱟ ᱱᱚᱜᱼᱚ ᱱᱟ ᱚᱲᱟᱜ ᱨᱮᱠᱚ ᱨᱟᱜᱮᱜᱼᱟ? ᱱᱤᱭᱟᱹ ᱱᱚᱣᱟ ᱚᱲᱟᱜ ᱨᱮᱫᱚ ᱚᱠᱚᱭ ᱨᱟᱜᱮᱜᱼᱟ ᱵᱷᱟᱞᱟ? ᱦᱟᱯᱮ ᱥᱮᱧ ᱟᱛᱮᱱ ᱞᱟᱹᱜᱤᱫ ᱵᱮᱥ ᱞᱮᱠᱟ᱾ ᱴᱷᱤᱠ ᱱᱚᱜᱼᱚ ᱱᱚᱣᱟ ᱚᱲᱟᱜ ᱨᱮᱜᱮ ᱟᱸᱡᱚᱢᱚᱜ ᱠᱟᱱᱟ ᱨᱟᱜ ᱫᱚ᱾ ᱢᱮᱱᱠᱷᱟᱱ ᱱᱚᱣᱟ ᱢᱟ ᱥᱚᱨᱠᱟᱨᱤ ᱤᱡ ᱚᱲᱟᱜ ᱠᱟᱱᱟ᱾ ᱱᱚᱰᱮ ᱫᱚ ᱚᱠᱚᱭ ᱤᱡ ᱡᱚᱝ ᱛᱩᱞᱩᱡ ᱫᱚ ᱨᱟᱜᱟ ᱵᱷᱟᱞᱟ? ᱦᱟᱯᱮ ᱥᱮ, ᱵᱮᱥ ᱞᱮᱠᱟ ᱧᱮᱞ ᱦᱩᱭ ᱞᱮᱱ ᱜᱮ᱾ ᱱᱚᱰᱮ ᱜᱮᱠᱚ ᱨᱟᱜᱮᱜᱼᱟ ᱯᱟᱞᱮᱱ᱾ ᱦᱟᱯᱮ ᱥᱮᱧ ᱧᱮᱞ ᱞᱮᱜᱮ᱾ ᱱᱚᱜᱼᱚ ᱱᱟ ᱚᱲᱟᱜ ᱨᱮᱠᱚ ᱨᱟᱜᱮᱫ ᱞᱮᱠᱟᱧ ᱟᱸᱡᱚᱢᱮᱜᱼᱟ᱾ ᱦᱟᱯᱮ ᱥᱮ, ᱵᱚᱞᱚ ᱞᱮᱱ ᱜᱮ᱾ ᱠᱚᱲᱟ ᱠᱟᱱᱟᱭ ᱪᱮ ᱠᱩᱲᱤ ᱠᱟᱱᱟᱭ ᱞᱮᱯᱲᱟ? ᱟᱨᱮ, ᱦᱚᱲᱫᱟ ᱵᱚᱭᱦᱟ, ᱟᱢ ᱱᱚᱰᱮ ᱫᱚ ᱪᱮᱫ ᱮᱢ ᱪᱤᱠᱟᱹᱭᱮᱜᱼᱟ? ᱭᱟ, ᱪᱟ ᱮᱢ ᱨᱟᱜᱮᱜᱼᱟ ᱱᱚᱰᱮ ᱫᱚ? ᱪᱮᱫ ᱠᱷᱟᱹᱛᱤᱨᱮᱢ ᱨᱟᱜᱮᱜᱼᱟ? ᱪᱮᱫ ᱚᱱᱠᱟ ᱚᱥᱩᱵᱤᱫᱷᱟ ᱦᱩᱭᱮᱱ ᱛᱮ ᱟᱢᱟᱜ ᱢᱚᱱᱮ ᱡᱤᱣᱤ ᱞᱚᱜ ᱠᱟᱱᱟ ᱟᱹᱱᱤᱡ ᱡᱳᱨ ᱫᱚ? ᱵᱟᱯᱞᱟ ᱞᱟᱹᱜᱤᱫ ᱠᱩᱲᱤ ᱜᱮ ᱵᱟᱠᱚ ᱠᱩᱥᱤᱭᱟᱹᱧ ᱠᱟᱱᱟ᱾ ᱭᱟ, ᱟᱞᱚᱢ ᱨᱟᱜᱟ, ᱤᱧ ᱦᱚᱸ ᱵᱟᱝ ᱨᱟᱨᱟᱜ ᱥᱟᱱᱟᱧ ᱠᱟᱱᱟ᱾ ᱭᱟ, ᱠᱩᱲᱤ ᱠᱷᱟᱹᱛᱤᱨ ᱛᱮ ᱱᱚᱰᱮ ᱟᱢ ᱫᱚᱢ ᱨᱟᱨᱟᱜ ᱠᱟᱱᱟ ᱱᱚᱣᱟ ᱤᱡ ᱚᱲᱟᱜ ᱨᱮ ᱮᱠᱞᱟ ᱜᱮ ᱵᱚᱞᱚ ᱠᱟᱛᱮ? ᱦᱤᱡᱩᱜ ᱢᱮ, ᱞᱮᱯᱲᱟ, ᱠᱩᱲᱤ ᱛᱤᱱᱟᱹᱜ ᱮᱢ ᱪᱤᱠᱟ ᱠᱚᱣᱟ? ᱫᱩᱱᱤᱭᱟᱹ ᱨᱮ ᱠᱩᱲᱤ ᱠᱚ ᱯᱮᱨᱮᱡ ᱪᱟᱵᱟ ᱟᱠᱟᱱᱟ᱾ ᱦᱮᱴ, ᱱᱚᱰᱮ ᱵᱚᱞᱚ ᱠᱟᱛᱮᱢ ᱨᱟᱨᱟᱜ ᱠᱟᱱᱟ᱾ ᱦᱤᱡᱩᱜ ᱢᱮ, ᱤᱡ ᱠᱚ ᱟᱹᱲᱤᱥ ᱜᱮ ᱰᱷᱟᱱ ᱰᱷᱟᱱ ᱜᱮ ᱥᱚ ᱠᱟᱱᱟ, ᱟᱹᱲᱤᱥ ᱜᱮ ᱱᱚᱰᱮ ᱵᱚᱞᱚ ᱠᱟᱛᱮ᱾ ᱦᱤᱡᱩᱜ ᱢᱮ, ᱦᱟᱱᱛᱮ ᱩᱰᱩᱠᱚᱜ ᱢᱮ, ᱦᱟᱱᱛᱮ ᱞᱟᱝ ᱪᱟᱞᱟᱣ ᱞᱮᱱ ᱜᱮ, ᱦᱟᱱᱛᱮ ᱞᱟᱝ ᱨᱚᱯᱚᱲ ᱟᱞᱟᱝ᱾ ᱦᱤᱡᱩᱜ ᱢᱮ, ᱦᱤᱡᱩᱜ ᱩᱛᱟᱹᱨᱚᱜ ᱢᱮ, ᱮᱠᱫᱚᱢ ᱦᱮᱡ ᱩᱛᱟᱹᱨᱚᱜ ᱢᱮ ᱜᱮ᱾ ᱪᱚᱞᱚ, ᱩᱰᱩᱠᱚᱜ ᱢᱮ ᱠᱟᱲᱟ ᱠᱟᱲᱟ ᱛᱮ, ᱪᱚᱞᱚ᱾ ᱪᱷᱤ, ᱥᱟᱞᱟ ᱱᱚᱣᱟ ᱵᱚᱦᱚᱜ ᱠᱚ ᱠᱷᱟᱨᱟᱯ ᱪᱟᱵᱟᱭᱮᱱᱟ᱾ ᱦᱟᱹᱴ, ᱦᱮᱝ ᱪᱟᱵᱟᱭᱮᱱᱟ ᱯᱩᱨᱟᱹ ᱴᱮᱱᱥᱚᱱ ᱛᱮ᱾ ᱦᱟᱹᱴ᱾ ᱦᱚᱲ ᱠᱷᱟᱱ ᱫᱚ ᱵᱟᱨᱭᱟ ᱵᱟᱨᱭᱟ ᱠᱚ ᱵᱟᱹᱦᱩ ᱡᱚᱝ ᱠᱟᱱᱟ, ᱤᱧ ᱫᱚ ᱢᱤᱫᱴᱤᱡ ᱦᱚᱸ ᱵᱟᱭ ᱡᱩᱴᱟᱹᱣᱟᱹᱧ ᱠᱟᱱᱟ᱾ ᱦᱟᱴ ᱯᱟᱛᱟ ᱜᱚᱴᱟᱧ ᱫᱟᱬᱟ ᱠᱮᱫ ᱨᱮᱦᱚᱸ ᱢᱤᱫᱴᱤᱡ ᱜᱟᱱ ᱠᱩᱲᱤ ᱦᱚᱸ ᱵᱟᱹᱦᱩ ᱞᱟᱹᱜᱤᱫ ᱛᱮ ᱵᱟᱠᱚ ᱠᱩᱥᱤᱭᱟᱫᱤᱧᱟ᱾ ᱟᱫᱚ ᱱᱚᱣᱟ ᱡᱤᱣᱤ ᱜᱮ ᱵᱟᱹᱧ ᱫᱚᱦᱚᱭᱟ᱾ ᱵᱟᱝᱟ, ᱟᱫᱚ ᱵᱟᱹᱧ ᱵᱟᱛᱟᱣᱟ᱾ ᱱᱚᱣᱟ ᱰᱷᱮᱞᱟ ᱫᱟᱨᱮ ᱨᱮ ᱫᱮᱡ ᱠᱟᱛᱮᱱ ᱜᱮ ᱥᱤᱫᱩᱯ ᱛᱤᱧ ᱫᱚᱱᱟ᱾ ᱮᱭᱟ ᱵᱟᱹᱵᱩ, ᱮᱭᱟ ᱵᱟᱹᱵᱩ, ᱭᱟ ᱤᱧ ᱦᱚᱸ ᱵᱟᱨᱭᱟ ᱭᱟ, ᱵᱟᱨᱭᱟ ᱭᱟ᱾ ᱢᱤᱫ ᱫᱷᱟᱣ ᱨᱮ ᱵᱟᱨᱭᱟᱧ ᱤᱫᱤ ᱠᱤᱱᱟ᱾ ᱤᱧ ᱫᱚ ᱪᱮᱬᱮ ᱛᱤᱭᱳᱜ ᱫᱚ ᱵᱟᱹᱧ ᱫᱮᱡᱚᱜ ᱠᱟᱱᱟ, ᱤᱧ ᱫᱚ ᱜᱩᱡᱩᱜ ᱤᱧ ᱫᱮᱡᱚᱜ ᱠᱟᱱᱟ, ᱜᱩᱡᱩᱜ᱾ ᱪᱮᱫ? ᱪᱮᱬᱮ ᱫᱚ ᱵᱟᱢ ᱛᱤᱭᱳᱜ ᱠᱤᱱᱟ, ᱜᱩᱡᱩᱜ ᱮᱢ ᱫᱮᱡᱚᱜ ᱠᱟᱱᱟ ᱫᱟᱨᱮ? ᱠᱩᱲᱤ ᱠᱷᱟᱹᱛᱤᱨ ᱛᱮ᱾ ᱫᱟᱨᱮ ᱫᱮᱡ ᱠᱟᱛᱮᱱ ᱥᱤᱫᱩᱯ ᱛᱤᱧ ᱫᱚᱱᱟ᱾ ᱭᱟ ᱵᱟᱝᱟ ᱵᱟᱹᱵᱩ, ᱵᱟᱝᱟ ᱵᱟᱹᱵᱩ, ᱭᱟ, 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 ᱟᱞᱚᱢ ᱜᱩᱡᱩᱜᱼᱟ ᱭᱟ, ᱟᱞᱚᱢ ᱜᱩᱡᱩᱜᱼᱟ ᱭᱟ᱾ ᱪᱮᱫᱟᱜ ᱱᱚᱣᱟ ᱵᱮᱥ ᱛᱤ ᱡᱟᱸᱜᱟ ᱫᱚᱢ ᱦᱤᱥᱟᱹ ᱟᱠᱟᱫ ᱛᱟᱢᱟ? ᱢᱚᱴᱷᱮ, ᱢᱚᱴᱷᱮ, ᱢᱚᱴᱷᱮ ᱵᱟᱝ᱾ ᱟᱢ ᱟᱬᱜᱚᱱ ᱢᱮ, ᱟᱬᱜᱚᱱ ᱢᱮ, ᱟᱬᱜᱚ ᱩᱛᱟᱹᱨᱚᱜ ᱢᱮ, ᱟᱬᱜᱚ ᱩᱛᱟᱹᱨᱚᱜ ᱢᱮ᱾ ᱢᱚᱴᱷᱮ, ᱢᱚᱴᱷᱮ ᱟᱞᱚᱢ ᱜᱩᱡᱩᱜᱼᱟ ᱵᱟᱹᱵᱩ᱾ ᱪᱮᱫ ᱠᱷᱟᱹᱛᱤᱨᱮᱢ ᱜᱩᱡᱩᱜ ᱠᱟᱱᱟ? ᱭᱟ, ᱱᱚᱣᱟ ᱫᱩᱱᱤᱭᱟᱹ ᱨᱮ ᱠᱩᱲᱤᱭᱟᱜ ᱚᱵᱷᱟᱵᱽ ᱵᱟᱝᱟ᱾ ᱠᱩᱲᱤ ᱠᱷᱟᱹᱛᱤᱨ ᱛᱮᱢ ᱜᱩᱡᱩᱜᱼᱟ ᱥᱮ ᱵᱟᱝᱟ? ᱱᱚᱣᱟ ᱫᱩᱱᱤᱭᱟᱹ ᱨᱮ ᱠᱩᱲᱤ ᱠᱚ ᱯᱮᱨᱮᱡ ᱪᱟᱵᱟ ᱟᱠᱟᱱᱟ᱾ ᱵᱟᱹᱵᱩ, ᱵᱟᱝᱟ, ᱵᱟᱝᱟ, ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱵᱟᱝᱟ, ᱤᱧ ᱫᱚ ᱜᱚᱡ ᱦᱚᱪᱚᱧ ᱢᱮ᱾ ᱵᱟᱝᱟ, ᱵᱟᱝᱟ, ᱟᱬᱜᱚᱱ ᱢᱮ᱾ ᱟᱞᱚᱢ ᱜᱟᱥᱤᱡ ᱤᱧᱟ᱾ ᱟᱨ ᱱᱚᱛᱮ ᱜᱟᱥᱤᱡ ᱮᱢᱟᱱᱤᱧᱟ, ᱢᱟ ᱠᱟᱱᱟ, ᱮᱠᱫᱚᱢ ᱜᱚᱴᱟᱢ ᱵᱚᱨᱵᱟᱫ ᱤᱧᱟ᱾ ᱟᱬᱜᱚᱱ ᱢᱮ, ᱵᱮᱴᱟ, ᱵᱟᱠᱚ ᱚᱱᱠᱟ, ᱵᱟᱠᱚ ᱠᱟᱹᱢᱤᱭᱟ᱾ ᱪᱚ, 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 ᱦᱟᱱᱛᱮ ᱪᱚ, ᱦᱟᱱᱛᱮ ᱥᱟᱨᱚᱠ ᱞᱟᱝ ᱪᱟᱞᱟᱜ, ᱪᱚ᱾ ᱮᱭᱟ ᱵᱟᱹᱵᱩ, ᱱᱚᱣᱟ ᱠᱟᱹᱢᱤ ᱠᱚᱫᱚ ᱵᱟᱝ ᱵᱮᱥᱟᱭᱟ, ᱢᱚᱴᱷᱮ ᱢᱚᱴᱷᱮ ᱵᱟᱝ ᱵᱮᱥᱟᱭᱟ᱾ ᱟᱵᱚ ᱱᱚᱣᱟ ᱢᱟᱹᱱᱢᱤ ᱡᱤᱵᱚᱱ ᱫᱚ ᱢᱤᱫ ᱫᱷᱟᱣ ᱜᱮᱵᱚᱱ ᱧᱟᱢᱟ, ᱟᱫᱚ ᱛᱤᱥ ᱦᱚᱸ ᱵᱟᱵᱚᱱ ᱧᱟᱢᱟ᱾ ᱪᱮᱫ ᱠᱷᱟᱹᱛᱤᱨᱮᱢ ᱜᱩᱡᱩᱜ ᱠᱟᱱᱟ, ᱞᱟᱹᱭ ᱢᱮᱥᱮ? ᱫᱚ ᱵᱟᱨᱭᱟ ᱵᱟᱨᱭᱟ ᱠᱚ ᱵᱟᱹᱦᱩ ᱡᱚᱝ ᱠᱟᱱᱟ, ᱮᱱᱠᱷᱟᱱ ᱫᱚ ᱢᱤᱫᱴᱤᱡ ᱦᱚᱸ ᱵᱟᱭ ᱡᱩᱴᱟᱹᱣᱟᱹᱧ ᱠᱟᱱᱟ᱾ ᱭᱟ, ᱢᱤᱫᱴᱟᱝ ᱦᱚᱸ ᱵᱟᱝ ᱡᱩᱴᱟᱹᱣᱟᱢ ᱠᱟᱱᱟ, ᱚᱱᱟ ᱢᱮᱱᱛᱮ ᱟᱫᱚ ᱟᱢ ᱫᱚᱢ ᱜᱩᱡᱩᱜᱼᱟ? ᱟᱨ ᱟᱢ ᱠᱷᱟᱹᱛᱤᱨ ᱛᱮᱫᱚ ᱪᱟᱸᱫᱚ ᱵᱚᱸᱜᱟ ᱪᱮᱫ ᱢᱤᱫᱴᱟᱝ ᱜᱟᱱ ᱦᱚᱸ ᱱᱚᱣᱟ ᱫᱷᱟᱹᱨᱛᱤ ᱨᱮ ᱵᱟᱭ ᱚᱯᱮᱞ ᱟᱠᱟᱫᱮᱭᱟ? ᱚᱱᱟ ᱛᱮᱜᱮ ᱛᱚᱧ ᱜᱩᱡᱩᱜ ᱠᱟᱱᱟ᱾ ᱭᱟ, ᱚᱱᱟ ᱞᱟᱹᱜᱤᱫ ᱛᱮᱢ ᱜᱩᱡᱩᱜ ᱠᱟᱱᱟ? ᱭᱟ ᱵᱟᱹᱵᱩ, ᱱᱚᱣᱟ ᱠᱚᱫᱚ ᱢᱚᱴᱷᱮ ᱢᱚᱴᱷᱮ ᱵᱟᱝ ᱵᱮᱥᱟ, ᱢᱚᱴᱷᱮ ᱢᱚᱴᱷᱮ ᱵᱟᱝ ᱵᱮᱥᱟ᱾ ᱟᱢ ᱞᱟᱹᱜᱤᱫ ᱛᱮᱫᱚ ᱯᱟᱞᱮ ᱚᱠᱟ ᱠᱚᱪᱟ ᱠᱚᱬ ᱨᱮᱜᱮ ᱛᱚ ᱪᱟᱸᱫᱚ ᱵᱚᱸᱜᱟ ᱫᱚᱦᱚ ᱟᱠᱟᱫᱮᱭᱟ᱾ ᱭᱟ, ᱟᱢ ᱦᱚᱸᱛᱚ ᱵᱟᱢ ᱧᱮᱞ ᱟᱠᱟᱫᱮᱭᱟ, ᱟᱨ ᱤᱧ ᱦᱚᱸᱛᱚ ᱵᱟᱹᱧ ᱧᱮᱞ ᱟᱠᱟᱫᱮᱭᱟ, ᱟᱨ ᱦᱚᱲ ᱦᱚᱸ ᱵᱟᱠᱚ ᱧᱮᱞ ᱟᱠᱟᱫᱮᱭᱟ᱾ ᱟᱢ ᱫᱚ ᱪᱟ ᱮᱢ ᱱᱚᱝᱠᱟᱜ ᱠᱟᱱᱟ ᱢᱟᱥᱮ ᱵᱮᱴᱟ, ᱤᱱᱤᱡ ᱵᱮᱥ ᱱᱟᱯᱟᱭ ᱜᱤᱫᱽᱨᱟᱹ᱾ ᱟᱨᱮᱢ ᱵᱟᱲᱟᱭᱟ ᱵᱟᱹᱵᱩ, ᱩᱱᱤᱭᱟᱜ ᱞᱩᱵᱩ, ᱩᱱᱤ ᱵᱮᱞᱵᱩᱨᱤ ᱟᱹᱛᱩ ᱨᱤᱱᱤᱡ, ᱩᱱᱤ ᱦᱚᱸ ᱮᱠᱫᱚᱢ ᱯᱩᱨᱟᱹ ᱨᱟᱨᱟᱜ ᱠᱟᱱᱟᱭ ᱚᱱᱟ ᱤᱡ ᱚᱲᱟᱜ ᱵᱚᱞᱚ ᱠᱟᱛᱮᱱ, ᱵᱩᱡᱷᱟᱹᱣ, ᱮᱠᱞᱟ ᱜᱮ ᱨᱟᱨᱟᱜ ᱠᱟᱱᱟᱭ᱾ ᱩᱱᱤ ᱦᱚᱸ ᱮᱠᱫᱚᱢ ᱵᱟᱯᱞᱟ ᱞᱟᱹᱜᱤᱫ ᱠᱩᱲᱤ ᱜᱮ ᱵᱟᱭ ᱧᱟᱢᱮᱫ ᱠᱚᱣᱟ᱾ ᱮᱠᱫᱚᱢ ᱩᱱᱤ ᱦᱚᱸ ᱪᱤᱱᱛᱟᱹ ᱵᱷᱟᱵᱽᱱᱟ ᱛᱮ ᱮᱠᱫᱚᱢ ᱟᱹᱰᱤ ᱫᱩᱠᱮ ᱵᱩᱡᱷᱟᱹᱣᱮᱫᱼᱟ᱾ ᱴᱷᱤᱠ ᱜᱮᱭᱟ ᱵᱟᱹᱵᱩ, ᱫᱚ ᱪᱟᱞᱟᱜ ᱢᱮ᱾ ᱜᱩᱡᱩᱜ ᱞᱮᱠᱟᱢ ᱵᱩᱡᱷᱟᱹᱣᱟ᱾ ᱫᱩᱱᱤᱭᱟᱹ ᱜᱮ ᱠᱷᱟᱨᱟᱯᱟ ᱥᱮ ᱤᱧ ᱜᱤᱧ ᱠᱷᱟᱨᱟᱯᱟ? ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱱᱮᱛᱟᱨ ᱡᱩᱜᱽ ᱨᱮᱱ ᱠᱚᱲᱟ ᱠᱩᱲᱤᱭᱟᱜ ᱫᱩᱞᱟᱹᱲ ᱢᱟ ᱮᱠᱫᱚᱢ ᱪᱮᱫ ᱮᱢ ᱞᱟᱹᱭᱟ, ᱚᱱᱟ ᱱᱮᱴᱣᱟᱨᱠ ᱞᱮᱠᱟ ᱫᱷᱟᱲᱟᱥ ᱫᱷᱟᱲᱟᱥ᱾ ᱴᱟᱴᱠᱟ ᱛᱮᱜᱮ ᱱᱤᱱᱠᱟᱹᱢ ᱧᱮᱞ ᱠᱚᱣᱟ, ᱴᱟᱴᱠᱟ ᱛᱮᱜᱮ ᱦᱟᱱᱠᱟᱢ ᱧᱮᱞ ᱠᱚᱣᱟ᱾ ᱚᱠᱟ ᱦᱚᱸ ᱵᱟᱢ ᱵᱩᱡᱷᱟᱹᱣᱟ, ᱡᱟᱞᱟ ᱜᱮᱢ ᱵᱩᱡᱷᱟᱹᱣᱟ ᱞᱮᱯᱲᱟᱱᱟᱜ᱾ ᱥᱟᱲᱟ ᱱᱩᱭ ᱱᱚᱛᱮ ᱨᱮ ᱜᱩᱡᱩᱜ ᱥᱟᱱᱟᱭᱮ ᱠᱟᱱᱟ ᱟᱨ ᱦᱟᱹᱱᱤ ᱦᱟᱸᱰᱮ ᱫᱟᱨᱮ ᱨᱮ ᱫᱮᱡ ᱠᱟᱛᱮᱱ ᱜᱩᱡᱩᱜ ᱥᱟᱱᱟᱭᱮ ᱠᱟᱱᱟ᱾ ᱥᱮ ᱚᱠᱟ ᱡᱟᱞᱟᱢ ᱵᱩᱡᱷᱟᱹᱣᱟ? ᱱᱩᱠᱩ ᱱᱟᱦᱟᱜ ᱡᱩᱜᱽ ᱨᱮᱱ ᱠᱚᱲᱟ ᱠᱩᱲᱤ ᱫᱩᱞᱟᱹᱲ ᱵᱟᱝ ᱛᱮᱠᱚ ᱜᱩᱡᱩᱜ ᱠᱟᱱᱟ᱾ हमसे प्यार नहीं करेगा तो हम मर जाएगा। ᱡᱷᱟᱢᱮᱞᱟ ᱜᱮᱢ ᱵᱩᱡᱷᱟᱹᱣᱟ᱾ ᱛᱷᱟᱹᱴ ᱞᱮᱯᱲᱟ, ᱵᱩᱡᱷᱟᱹᱜ ᱛᱮᱦᱚᱸ ᱡᱟᱞᱟ ᱜᱮ, ᱵᱟᱢ ᱵᱩᱡᱷᱟᱹᱣ ᱛᱮᱦᱚᱸ ᱡᱟᱞᱟ ᱜᱮ᱾ ᱦᱟᱯᱮ, ᱱᱩᱠᱤᱱ ᱵᱟᱞᱚ ᱜᱤᱫᱽᱨᱟᱹ ᱫᱚ ᱱᱤᱦᱟᱹᱛᱮ ᱵᱩᱡᱷᱟᱹᱣ ᱦᱩᱭᱟᱹᱧ ᱜᱮᱭᱟ, ᱟᱨ ᱵᱟᱝᱠᱷᱟᱱ ᱟᱹᱠᱤᱱᱟᱜ ᱡᱤᱣᱤ ᱮᱠᱫᱚᱢ ᱵᱮᱠᱟᱨ ᱵᱮᱠᱟᱨ ᱛᱮ ᱟᱞᱟᱭᱚᱜᱼᱟ᱾ ᱦᱟᱯᱮ, ᱪᱟᱞᱟᱣ ᱞᱮᱱ ᱜᱤᱧ, ᱵᱟᱱᱟ ᱦᱚᱲᱤᱧ ᱵᱩᱡᱷᱟᱹᱣ ᱠᱤᱱᱟ ᱵᱮᱥᱛᱮ ᱫᱩᱞᱟᱹᱲ ᱫᱩᱯᱲᱟᱹᱲ ᱫᱚ ᱪᱮᱫ ᱠᱟᱱᱟ ᱢᱮᱱᱛᱮ, ᱟᱨ ᱱᱟᱦᱟᱜ ᱡᱩᱜᱽ ᱫᱚ ᱪᱮᱫ ᱠᱟᱱᱟ ᱢᱮᱱᱛᱮ᱾ ᱦᱟᱯᱮᱧ ᱪᱟᱞᱟᱣ ᱞᱮᱱ ᱜᱮ, ᱵᱩᱡᱷᱟᱹᱣ ᱞᱮᱠᱤᱱ ᱜᱮ᱾ ᱟᱪᱪᱷᱟ, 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 ᱫᱮᱞᱟ, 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 ᱱᱚᱰᱮ ᱫᱩᱲᱩᱵ ᱵᱤᱱ, ᱱᱚᱣᱟ ᱯᱤᱸᱰᱟᱹ ᱨᱮ ᱫᱩᱲᱩᱵ ᱵᱤᱱ, ᱵᱟᱱᱟ ᱦᱚᱲ ᱦᱤᱡᱩᱜ ᱵᱤᱱ, ᱱᱚᱰᱮ ᱫᱩᱲᱩᱵ ᱵᱤᱱ᱾ ᱪᱮᱫ ᱠᱷᱟᱹᱛᱤᱨ ᱜᱩᱡᱩᱜ ᱥᱟᱱᱟᱧ ᱢᱮ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱹᱵᱩ, ᱫᱩᱲᱩᱵ ᱢᱮ᱾ ᱟᱢ ᱦᱚᱸ, ᱦᱚᱲᱫᱟ ᱵᱟᱹᱵᱩ, ᱱᱚᱰᱮ ᱫᱩᱲᱩᱵ ᱛᱟᱞᱟᱝ ᱢᱮ, ᱫᱩᱲᱩᱵ ᱢᱮ, ᱮᱠᱫᱚᱢ ᱫᱩᱲᱩᱵ ᱩᱛᱟᱹᱨᱚᱜ ᱢᱮ, ᱵᱟᱥ᱾ ᱪᱮᱫ ᱠᱷᱟᱹᱛᱤᱨ ᱜᱩᱡᱩᱜ ᱥᱟᱱᱟᱭᱮᱫ ᱢᱮᱭᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱴᱷᱤᱠᱟᱹ ᱵᱩᱴᱟᱹ ᱞᱟᱹᱭᱟᱹᱧ ᱛᱟᱞᱟᱝ ᱢᱮᱥᱮ᱾ ᱜᱩᱡᱩᱜ ᱢᱟ ᱵᱟᱝ ᱥᱟᱱᱟᱧ ᱠᱟᱱᱟ, ᱵᱟᱯᱞᱟ ᱞᱟᱹᱜᱤᱫ ᱠᱩᱲᱤ ᱜᱮᱛᱚ ᱵᱟᱝ ᱡᱩᱴᱟᱹᱣᱟᱹᱧ ᱠᱟᱱᱟ, ᱚᱱᱟ ᱠᱷᱟᱹᱛᱤᱨ ᱜᱩᱡᱩᱜ ᱥᱟᱱᱟᱧ ᱠᱟᱱᱟ᱾ ᱭᱟ, ᱠᱩᱲᱤ ᱠᱷᱟᱹᱛᱤᱨ ᱜᱩᱡᱩᱜ ᱥᱟᱱᱟᱭᱮᱫ ᱢᱮᱭᱟ? ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱠᱩᱲᱤ ᱫᱩᱱᱤᱭᱟᱹ ᱨᱮ ᱯᱮᱨᱮᱡ ᱪᱟᱵᱟ ᱟᱠᱟᱱᱟ ᱠᱚ, ᱡᱟᱦᱟᱸ ᱥᱮᱱ ᱮᱢ ᱠᱚᱭᱚᱜ ᱞᱮᱠᱷᱟᱱ ᱠᱩᱲᱤ ᱜᱮᱢ ᱧᱮᱞ ᱧᱟᱢ ᱠᱚᱣᱟ, ᱵᱩᱡᱷᱟᱹᱣ᱾ ᱟᱨ ᱟᱢ ᱫᱚ ᱜᱩᱡᱩᱜ ᱥᱟᱱᱟᱭᱮᱫ ᱢᱮᱭᱟ, ᱪᱮᱫ ᱮᱢ ᱞᱟᱹᱭᱟ? ᱟᱪᱪᱷᱟ ᱵᱟᱹᱵᱩ, ᱢᱟᱥᱮ ᱞᱟᱹᱭ ᱛᱟᱞᱟᱝ ᱢᱮ, ᱟᱢ ᱪᱮᱫ ᱠᱷᱟᱹᱛᱤᱨ ᱜᱩᱡᱩᱜ ᱥᱟᱱᱟᱭᱮᱫ ᱢᱮᱭᱟ? ᱦᱚᱲ ᱠᱷᱟᱱ ᱫᱚ ᱵᱟᱨᱭᱟ ᱵᱟᱨᱭᱟ ᱠᱚ ᱵᱟᱹᱦᱩ ᱡᱚᱝ ᱠᱟᱱᱟ, ᱤᱧ ᱫᱚ ᱢᱤᱫᱴᱤᱡ ᱦᱚᱸ ᱵᱟᱭ ᱡᱩᱴᱟᱹᱣᱟᱹᱧ ᱠᱟᱱᱟ᱾ ᱚᱱᱟ ᱠᱷᱟᱹᱛᱤᱨ ᱟᱢ ᱦᱚᱸ ᱜᱩᱡᱩᱜ ᱥᱟᱱᱟᱭᱮᱫ ᱢᱮᱭᱟ? ᱭᱟ, ᱪᱮᱫ ᱞᱮᱠᱟᱧ ᱵᱩᱡᱷᱟᱹᱣ ᱵᱤᱱᱟ ᱟᱹᱵᱤᱱ ᱫᱚ? ᱢᱟ ᱵᱚᱦᱚᱜ ᱠᱚ ᱠᱷᱟᱨᱟᱯ ᱪᱟᱵᱟᱭᱮᱱ᱾ ᱟᱪᱪᱷᱟ, ᱴᱷᱤᱠ ᱜᱮᱭᱟ, ᱟᱞᱚᱵᱤᱱ ᱪᱤᱱᱛᱟᱹᱭᱟ, ᱦᱮᱸ ᱥᱮ? ᱟᱨ ᱵᱟᱹᱵᱩ, ᱟᱢ ᱦᱚᱸ ᱟᱞᱚᱢ ᱪᱤᱱᱛᱟᱹᱭᱟ᱾ ᱭᱟ, ᱵᱟᱯᱞᱟ ᱞᱟᱹᱜᱤᱫ ᱫᱚ ᱠᱩᱲᱤ ᱫᱚ ᱚᱵᱷᱟᱵᱽ ᱫᱚ ᱵᱟᱹᱪᱩᱜ ᱠᱚᱣᱟ, ᱟᱹᱰᱤ ᱜᱟᱱ ᱢᱮᱱᱟᱜ ᱠᱚᱣᱟ ᱱᱚᱣᱟ ᱫᱤᱥᱚᱢ ᱨᱮ, ᱵᱩᱡᱷᱟᱹᱣ᱾ ᱡᱟᱦᱟᱸ ᱥᱮᱫ ᱵᱤᱱ ᱠᱚᱭᱚᱜᱟ ᱥᱮ, ᱠᱩᱲᱤ ᱜᱮᱵᱤᱱ ᱧᱮᱞ ᱧᱟᱢ ᱠᱚᱣᱟ᱾ ᱦᱟᱴ, ᱯᱟᱛᱟ, ᱵᱩᱨᱩ, ᱡᱟᱛᱨᱟ, ᱜᱚᱴᱟ ᱜᱮ ᱠᱩᱲᱤ ᱢᱮᱱᱟᱜ ᱠᱚᱣᱟ᱾ ᱟᱨ ᱟᱹᱵᱤᱱ ᱫᱚ ᱵᱤᱱᱟᱹ ᱥᱟᱡᱟᱣ ᱥᱟᱡᱟᱣ ᱠᱟᱛᱮᱱ ᱟᱹᱵᱤᱱ ᱫᱚ ᱠᱷᱟᱹᱞᱤ ᱜᱩᱡᱩᱜ ᱥᱟᱱᱟᱭᱮᱫ ᱵᱤᱱᱟ᱾ ᱚᱠᱚᱭ ᱫᱟᱨᱮ ᱨᱮ ᱫᱮᱡ ᱠᱟᱛᱮᱱ ᱜᱩᱡᱩᱜ ᱥᱟᱱᱟᱭᱮ ᱠᱟᱱᱟ, ᱟᱨ ᱚᱠᱚᱭ ᱫᱚ ᱦᱟᱱᱟ ᱤᱡ ᱚᱲᱟᱜ ᱨᱮ ᱵᱚᱞᱚ ᱠᱟᱛᱮᱱ ᱜᱩᱡᱩᱜ ᱥᱟᱱᱟᱭᱮ ᱠᱟᱱᱟ᱾ ᱱᱚᱣᱟ ᱠᱚᱫᱚ ᱵᱟᱝ ᱵᱷᱟᱹᱜᱤᱭᱟ, ᱢᱚᱴᱷᱮ ᱢᱚᱴᱷᱮ ᱜᱩᱡᱩᱜ ᱠᱚᱫᱚ, ᱵᱩᱡᱷᱟᱹᱣ? ᱜᱩᱡᱩᱜ ᱠᱚᱫᱚ ᱵᱟᱝ ᱵᱷᱟᱹᱜᱤᱭᱟ᱾ ᱱᱚᱣᱟ ᱢᱟᱹᱱᱢᱤ ᱡᱤᱵᱚᱱ ᱨᱮ ᱢᱤᱫ ᱫᱷᱟᱣ ᱡᱩᱫᱤ ᱵᱚᱱ ᱧᱟᱢ ᱟᱠᱟᱫᱼᱟ ᱥᱮ, ᱟᱫᱚ ᱫᱚᱦᱲᱟ ᱫᱚ ᱵᱟᱵᱚᱱ ᱧᱟᱢᱟ᱾ ᱥᱮᱛᱟ ᱵᱚᱱ ᱡᱚᱱᱢᱚᱜᱼᱟ ᱥᱮ ᱯᱩᱥᱤ ᱵᱚᱱ ᱡᱚᱱᱢᱚᱜᱼᱟ ᱥᱮ ᱪᱤᱞᱤ ᱵᱚᱱ ᱡᱚᱱᱢᱚᱜᱼᱟ᱾ ᱟᱨ ᱵᱟᱹᱵᱩ, ᱟᱢ ᱦᱚᱸᱧ ᱞᱟᱹᱭᱟᱢ ᱠᱟᱱᱟ, ᱦᱮᱸ ᱥᱮ, ᱵᱟᱱᱟ ᱦᱚᱲᱤᱧ ᱞᱟᱹᱭᱟᱵᱤᱱ ᱠᱟᱱᱟ, ᱟᱹᱵᱤᱱ ᱫᱚ ᱟᱞᱚᱵᱤᱱ ᱜᱩᱡᱩᱜ ᱛᱟᱵᱚᱱᱟ᱾ ᱟᱹᱵᱤᱱ ᱞᱟᱹᱜᱤᱫ ᱛᱮᱫᱚ ᱠᱩᱲᱤ ᱢᱮᱱᱟᱜ ᱠᱚᱜᱮᱭᱟ, ᱚᱠᱟ ᱠᱚᱪᱟ ᱠᱚᱬ ᱨᱮᱪᱚᱝ ᱢᱮᱱᱟᱜ᱾